ᱤᱥᱤᱱᱟ ᱰᱮᱠᱪᱤ ᱨᱮ ᱛᱮᱦᱮᱧ ᱫᱟᱠᱟᱧ ᱪᱚᱸᱫᱟ ᱟᱠᱟᱫᱟ᱾ ᱟᱨ ᱡᱮᱭᱥᱮ ᱞᱮᱠᱟ ᱯᱮᱲᱟ ᱠᱚ ᱦᱤᱡᱩᱜ ᱞᱮᱠᱟ, ᱢᱚᱛᱞᱚᱵ ᱟᱨ ᱛᱮᱦᱮᱧ ᱤᱧ ᱫᱚ ᱥᱮᱛᱟᱜ ᱥᱮᱛᱟᱜ ᱨᱮ ᱫᱟᱜ ᱫᱩᱞ ᱦᱩᱭᱟᱹᱧ ᱠᱟᱱᱟ, ᱪᱤᱠᱟᱹᱛᱮ ᱟᱹᱣᱨᱤ ᱛᱟᱞᱮ ᱵᱮᱨᱮᱫ ᱚᱱᱟ ᱞᱟᱹᱜᱤᱫ᱾ ᱟᱨ ᱴᱷᱤᱠ ᱜᱮᱭᱟ, ᱛᱚᱵᱮ ᱱᱚᱰᱮ ᱯᱷᱟᱴᱟᱯᱷᱟᱴ ᱫᱟᱜ ᱤᱧ ᱫᱩᱞ ᱜᱚᱫᱟ ᱟᱨ ᱤᱥᱤᱱ ᱵᱟᱥᱟᱝ ᱠᱚᱛᱤᱧ ᱠᱟᱹᱢᱤ ᱢᱮᱱᱟᱜ ᱜᱮᱭᱟ, ᱯᱷᱤᱨ ᱚᱱᱟ ᱠᱚ ᱯᱷᱟᱴᱟᱯᱷᱟᱴ ᱠᱟᱹᱢᱤ ᱠᱚᱨᱟᱣ ᱦᱩᱭᱩᱜᱼᱟ᱾ ᱟᱨ ᱡᱟᱹᱥᱛᱤ ᱵᱮᱲᱟ ᱞᱮᱱᱠᱷᱟᱱ ᱛᱟᱭᱚᱢ ᱫᱚ ᱚᱱᱛᱮ ᱦᱚᱸ ᱥᱤᱛᱩᱝ ᱟᱭ ᱥᱮ ᱨᱮᱸᱜᱮᱡᱼᱟ᱾ ᱚᱱᱟ ᱞᱟᱹᱜᱤᱫ ᱡᱚᱞᱫᱤ ᱡᱚᱞᱫᱤ ᱠᱟᱹᱢᱤ, ᱥᱮᱛᱟᱜ ᱨᱮᱱᱟᱜ ᱠᱟᱹᱢᱤ ᱠᱚᱫᱚ ᱪᱟᱵᱟ ᱞᱮᱱᱠᱷᱟᱱ ᱜᱮ ᱴᱷᱟᱹᱣᱠᱟᱹ ᱜᱚᱫᱚᱜᱼᱟ᱾ ᱴᱷᱤᱠ ᱜᱮᱭᱟ ᱛᱚ, ᱟᱨ ᱵᱷᱤᱰᱤᱭᱳ ᱠᱚ ᱢᱟᱲᱟᱝ ᱥᱮᱫ ᱧᱮᱞ ᱞᱟᱹᱜᱤᱫ ᱟᱯᱮ ᱵᱞᱚᱜ ᱨᱮ ᱛᱟᱦᱮᱱ ᱯᱮ, ᱦᱩᱰᱤᱧ ᱦᱩᱰᱤᱧ ᱵᱞᱚᱜ᱾ ᱥᱟᱹᱜᱩᱱ ᱥᱮᱛᱟᱜ ᱜᱟᱛᱮ ᱠᱚ ᱥᱟᱱᱟᱢ ᱠᱚᱜᱮ᱾ ᱟᱨ ᱱᱤᱛᱚᱜ ᱱᱚᱜᱼᱚᱭ ᱤᱧ ᱥᱟᱯᱷᱟ ᱥᱴᱟᱨᱴ ᱮᱱᱟᱹᱧ ᱵᱮᱨᱮᱫ ᱛᱚᱨᱟ᱾ ᱟᱨ ᱱᱚᱛᱮ ᱨᱮ ᱩᱛᱩ ᱜᱮᱫ ᱟᱠᱟᱫ ᱤᱧ, ᱩᱛᱩᱭ ᱞᱟᱜᱟᱫ ᱱᱟᱹᱧ᱾ ᱛᱚ ᱱᱚᱣᱟ ᱦᱟᱞᱠᱟ ᱦᱟᱞᱠᱟ ᱫᱟᱜ ᱛᱮᱜᱮ ᱪᱮᱫ ᱞᱚᱦᱚᱫ ᱟᱠᱟᱫ, ᱚᱱᱟ ᱛᱮᱜᱮ ᱯᱚᱪᱷᱟ ᱧᱚᱜ ᱤᱧ ᱦᱟᱞᱠᱟ ᱦᱟᱞᱠᱟ᱾ ᱟᱨ ᱱᱚᱛᱮ ᱜᱚᱴᱟ ᱥᱟᱯᱷᱟ ᱠᱟᱜ ᱤᱧ ᱢᱤᱫ ᱫᱷᱟᱣ᱾ ᱟᱨ ᱯᱚᱨᱮᱛᱮ ᱨᱩᱴᱤ ᱛᱮᱭᱟᱨᱟᱹᱧ, ᱢᱟᱲᱟᱝ ᱥᱚᱵᱽᱡᱤ ᱢᱟᱲᱟᱝ ᱵᱮᱱᱟᱣ ᱞᱟᱹᱜᱤᱫ᱾ ᱟᱨ ᱱᱚᱜᱼᱚᱭ ᱱᱚᱰᱮ ᱢᱟᱧ ᱯᱮᱸᱭᱟᱡᱽ ᱜᱮᱫ ᱜᱮᱭᱟᱹᱧ ᱱᱚᱣᱟ ᱨᱮ᱾ ᱟᱪᱪᱷᱟ᱾ ᱟᱨ ᱱᱚᱜᱼᱚᱭ ᱦᱚᱞᱟᱱᱟᱜ ᱡᱤᱞ ᱩᱛᱩ ᱥᱟᱨᱮᱡ ᱞᱮᱱ ᱜᱮᱭᱟ ᱠᱟᱹᱴᱤᱡ ᱫᱷᱟᱨᱟ᱾ ᱴᱷᱤᱠ ᱜᱮᱭᱟ, ᱛᱚᱵᱮ ᱱᱤᱛᱚᱜ ᱤᱧ ᱵᱮᱱᱟᱣ ᱨᱮᱰᱤ ᱞᱮᱜᱮ, ᱯᱚᱨᱮ ᱛᱮ ᱧᱟᱯᱟᱢ ᱦᱩᱭᱩᱜᱼᱟ᱾ ᱱᱤᱛᱚᱜ ᱛᱟᱨᱟᱥᱤᱧ ᱦᱩᱭ ᱠᱟᱱᱟ, ᱛᱟᱨᱟᱥᱤᱧ ᱵᱮᱲᱟ ᱨᱮ ᱯᱩᱛᱷᱤ ᱠᱤᱪᱷᱩ ᱨᱤᱵᱷᱤᱡᱚᱱ ᱤᱧ ᱦᱮᱸ ᱥᱮ, ᱛᱚ ᱩᱭᱦᱟᱹᱨᱤᱧ ᱠᱤᱪᱷᱩ ᱠᱟᱹᱴᱤᱡ ᱫᱷᱟᱨᱟ ᱤᱭᱟᱹ ᱞᱮᱜᱮ᱾ ᱟᱨ ᱱᱚᱝᱠᱟ ᱜᱮ ᱢᱚᱛᱞᱚᱵ ᱯᱷᱩᱞ ᱰᱮ ᱵᱞᱚᱜ ᱵᱟᱹᱧ ᱵᱤᱪ ᱵᱤᱪ ᱨᱮ ᱤᱭᱟᱹᱜ ᱠᱟᱱᱟ ᱥᱮ, ᱯᱷᱩᱞ ᱰᱮ ᱵᱞᱚᱜ ᱵᱟᱹᱧ ᱠᱚᱨᱟᱣ ᱫᱟᱲᱮᱭᱟᱜ ᱠᱟᱱᱟ᱾ ᱴᱷᱤᱠ ᱜᱮᱭᱟ᱾ ᱛᱚ ᱫᱚᱥᱟᱨ ᱥᱟᱹᱨᱤ ᱢᱟᱹᱱᱢᱤ ᱡᱤᱭᱚᱱ ᱨᱮ ᱡᱟᱱᱟᱢ ᱫᱟᱛᱟ ᱛᱚᱣᱟ ᱫᱟᱨᱮ ᱟᱭᱳ ᱟᱨ ᱡᱟᱱᱟᱢ ᱫᱟ ᱡᱟᱱᱟᱢ ᱢᱟᱦᱟ᱾ ᱥᱟᱱᱟᱢ ᱠᱷᱚᱱ ᱜᱮ ᱥᱮᱨᱮᱥ ᱟᱠᱟᱱᱟ ᱡᱟᱦᱟᱸᱭ ᱮᱸᱜᱟᱛ ᱠᱚᱞᱮ ᱨᱩᱯᱤ ᱨᱮ ᱟᱨ ᱪᱟᱸᱫᱚ 9 ᱢᱟᱦᱟ ᱛᱚᱣᱟᱭ ᱠᱷᱚᱱ ᱜᱮ ᱦᱟᱨᱟ ᱟᱠᱟᱱᱟ᱾ ᱡᱟᱦᱟᱸ ᱵᱚᱥᱢᱚᱛᱟ ᱨᱮᱭᱟᱜ ᱞᱮᱵᱮᱫ ᱟᱠᱟᱫᱟᱭ, ᱡᱟᱦᱟᱸ ᱫᱟᱨᱮ ᱦᱟᱨᱟ ᱵᱩᱨᱩ ᱟᱠᱟᱱᱟ, ᱚᱱᱟ ᱠᱷᱚᱱ ᱜᱮ ᱮᱴᱟᱜ ᱡᱟᱭᱜᱟ ᱥᱚᱨᱮᱥ ᱦᱩᱭᱩᱜᱼᱟ᱾ ᱟᱨ ᱵᱟᱲᱟ ᱮᱠᱟᱞ ᱜᱮ ᱵᱟᱲᱟ ᱱᱚᱣᱟ ᱠᱟᱛᱷᱟ ᱫᱚ ᱚᱠᱚᱭ ᱦᱚᱸ ᱚᱱᱛᱚᱨ ᱢᱚᱱᱮ ᱛᱮ ᱫᱚ ᱚᱦᱚᱭ ᱫᱚᱦᱚ ᱨᱮᱵᱮᱫ ᱠᱮᱭᱟ᱾ ᱟᱵᱚᱣᱟᱜ ᱢᱟᱨᱮ ᱫᱚᱲ ᱥᱮᱨᱮᱧ ᱨᱮᱱᱟᱜ ᱢᱮᱱ ᱠᱟᱛᱷᱟ, ᱡᱟᱱᱟᱢ ᱡᱟᱭᱜᱟ ᱨᱮ ᱛᱚᱣᱟ ᱫᱟᱨᱮ᱾ ᱥᱩᱠ ᱫᱚ ᱥᱩᱨᱩᱡᱽᱢᱩᱱᱤ ᱥᱚᱨᱚᱥ ᱜᱮᱭᱟ, ᱫᱷᱟᱹᱨᱛᱤ ᱯᱩᱨᱤ ᱠᱷᱚᱱ ᱥᱮᱨᱢᱟ ᱯᱩᱨᱤ ᱠᱷᱚᱱ ᱥᱩᱠ ᱫᱚ ᱥᱩᱨᱩᱡᱽᱢᱩᱱᱤ ᱥᱚᱨᱚᱥ ᱜᱮᱭᱟ᱾ ᱛᱚ ᱱᱚᱝᱠᱟ ᱱᱚᱣᱟ ᱯᱩᱛᱷᱤ ᱯᱟᱲᱦᱟᱜ ᱛᱚ ᱥᱟᱱᱛᱟᱲ ᱛᱮ ᱚᱞ ᱟᱠᱟᱱᱟ ᱥᱮ, ᱛᱚ ᱚᱞᱪᱤᱠᱤ ᱛᱮ ᱵᱟᱝ ᱚᱞ ᱟᱠᱟᱱᱟ ᱥᱮ, ᱛᱚ ᱥᱟᱱᱛᱟᱲ ᱯᱩᱛᱷᱤ ᱜᱟᱱ ᱯᱟᱲᱦᱟᱣ ᱥᱮ᱾ ᱛᱚ ᱱᱚᱣᱟ ᱠᱚ ᱱᱤᱛᱚᱜ ᱨᱤᱵᱷᱤᱡᱚᱱ ᱟᱨ ᱢᱮᱱ ᱞᱟᱹᱜᱤᱫ ᱫᱚ ᱥᱮᱠᱮᱱᱰ ᱠᱟᱨᱱᱮᱞ ᱨᱮᱱᱟᱜ ᱛᱮᱭᱟᱨᱤ, ᱛᱚ ᱚᱱᱟᱜᱮ ᱛᱮᱭᱟᱨ ᱦᱩᱭᱩᱜ ᱠᱟᱱᱟ᱾ ᱟᱨ ᱥᱚᱢᱚᱭ ᱞᱟᱜᱟᱜ ᱜᱮᱭᱟ, 1 ᱢᱟᱹᱦᱱᱟᱹ 2 ᱢᱟᱹᱦᱱᱟᱹ ᱞᱟᱜᱟᱜᱼᱟ᱾ ᱟᱨ ᱠᱟᱹᱦᱱᱤ ᱵᱮᱱᱟᱣ ᱨᱮ ᱟᱨ ᱥᱮ ᱯᱷᱤᱨ ᱱᱚᱣᱟ ᱠᱚ ᱮᱠᱴᱤᱝ ᱨᱮ ᱟᱨ ᱱᱚᱣᱟ ᱠᱷᱟᱥ ᱠᱟᱨ ᱢᱩᱠᱷᱚᱥᱛᱚ ᱠᱟᱛᱮ ᱢᱤᱫᱴᱤᱡ ᱯᱩᱨᱟᱹ ᱠᱟᱹᱦᱱᱤ ᱵᱮᱱᱟᱣ ᱨᱮ᱾ ᱛᱚ ᱱᱚᱜᱼᱚ ᱱᱚᱝᱠᱟ ᱴᱷᱤᱠ ᱜᱮᱭᱟ᱾ ᱱᱤᱛᱚᱜ ᱱᱚᱣᱟ ᱠᱤᱪᱷᱩ ᱟᱨ ᱠᱤᱪᱷᱩ ᱯᱟᱲᱦᱟᱣ ᱧᱚᱜᱟᱹᱧ ᱥᱮ ᱱᱚᱣᱟ ᱠᱚ, ᱟᱨ ᱯᱚᱨᱮ ᱛᱮᱧ ᱧᱮᱞᱟ ᱪᱮᱫ ᱪᱤᱠᱟᱹ᱾ ᱛᱚ ᱴᱟᱭᱤᱢ ᱦᱩᱭᱩᱜ ᱠᱟᱱᱟ ᱨᱮᱭᱟᱜ, ᱟᱨ 2 ᱜᱷᱚᱱᱴᱟ ᱢᱮᱱᱟᱜ ᱜᱮᱭᱟ, ᱯᱚᱨᱮ ᱫᱟᱠᱟ ᱪᱚᱸᱫᱟᱭᱟ᱾ ᱛᱚ ᱨᱤᱵᱷᱤᱡᱚᱱ ᱞᱟᱹᱜᱤᱫ ᱱᱚᱣᱟ ᱜᱟᱛᱮ ᱠᱚ᱾ ᱟᱨ ᱥᱮᱬᱟ ᱰᱮᱠᱪᱤ ᱨᱮ ᱛᱮᱦᱮᱧ ᱫᱟᱠᱟᱧ ᱪᱚᱸᱫᱟ ᱟᱠᱟᱫᱟ᱾ ᱟᱨ ᱡᱮᱭᱥᱮ ᱞᱮᱠᱟ ᱯᱮᱲᱟ ᱠᱚ ᱦᱤᱡᱩᱜ ᱞᱮᱠᱷᱟᱱ, ᱛᱚᱠᱷᱚᱱ ᱯᱮᱲᱟ ᱠᱚᱫᱚ ᱵᱟᱠᱚ ᱦᱤᱡᱩᱜᱼᱟ, ᱟᱞᱮ ᱜᱮ ᱪᱮᱫ ᱞᱮ ᱦᱚᱲ ᱜᱮ ᱢᱮᱥᱟ ᱢᱮᱱᱟᱜᱼᱟ ᱥᱮ᱾ ᱟᱨ ᱟᱹᱰᱤ ᱥᱮᱬᱟ ᱰᱮᱠᱪᱤ ᱨᱮ ᱫᱟᱹᱞ ᱠᱷᱟᱸᱡᱚ ᱵᱟᱹᱠᱤ ᱢᱮᱱᱟᱜᱼᱟ, ᱫᱟᱠᱟ ᱠᱟᱛᱮ ᱦᱮᱸ ᱥᱮ᱾ ᱟᱨ ᱱᱚᱣᱟ ᱨᱮ ᱠᱚᱢ ᱥᱮ ᱠᱚᱢ 15 ᱡᱚᱱ ᱫᱚ ᱟᱨᱟᱢ ᱥᱮ ᱡᱚᱢ ᱫᱟᱲᱮᱭᱟᱜᱼᱟ ᱠᱚ᱾ ᱱᱚᱣᱟ ᱰᱮᱠᱪᱤ ᱫᱟᱠᱟ ᱩᱱᱟᱹᱜ ᱥᱮᱬᱟ ᱜᱮᱭᱟ᱾ ᱟᱨ ᱵᱟᱴ ᱚᱱᱟ ᱦᱚᱯᱚᱱᱟᱜ ᱛᱮᱧ ᱪᱚᱸᱫᱟᱭᱟ ᱚᱱᱟ ᱨᱮ᱾ ᱧᱮᱞᱚᱜ ᱠᱟᱱᱟ ᱥᱮ ᱤᱱᱟᱹ ᱛᱮᱜᱮ᱾ ᱱᱚᱣᱟ ᱦᱚᱯᱚᱱᱟᱜ ᱨᱮ ᱛᱟᱦᱮᱸ ᱪᱚᱸᱫᱟᱭᱟ ᱥᱮ, ᱛᱚ ᱚᱱᱟ ᱨᱮ ᱵᱟᱝ ᱥᱟᱦᱚᱵ ᱠᱟᱱᱟ᱾ ᱟᱨ ᱩᱱᱤ ᱵᱟᱹᱵᱩ ᱠᱚᱲᱟ ᱛᱟᱞᱮ ᱠᱟᱹᱢᱤ ᱪᱟᱞᱟᱜ ᱠᱟᱱ ᱜᱮᱭᱟ ᱥᱮ, ᱩᱱᱤ ᱮᱱᱠᱷᱟᱱ ᱫᱟᱠᱟ ᱤᱫᱤᱭᱟᱭ ᱥᱮ, ᱛᱚ ᱜᱟᱯᱟ ᱠᱷᱚᱡ ᱥᱮᱛᱟᱜᱟᱭ, ᱚᱱᱟ ᱞᱟᱹᱜᱤᱫ ᱥᱮᱬᱟ ᱰᱮᱠᱪᱤ ᱪᱚᱸᱫᱟ ᱦᱩᱭ ᱠᱟᱱᱟ᱾ ᱟᱞᱮ ᱢᱟ ᱮᱠ ᱵᱟᱨ ᱜᱮ ᱫᱟᱠᱟ ᱡᱚᱢ ᱞᱮ, ᱛᱚ ᱤᱫᱤᱭᱟᱭ ᱯᱷᱤᱨ ᱵᱟᱵᱟ ᱛᱟᱹᱠᱤᱱ ᱢᱟ, ᱵᱟᱵᱟ ᱟᱨ ᱢᱟᱹᱭ ᱛᱟᱹᱠᱤᱱ ᱥᱮᱛᱟᱜ ᱵᱮᱲᱟ ᱫᱟᱠᱟ ᱡᱚᱢ ᱟᱹᱠᱤᱱ᱾ ᱟᱨ ᱟᱞᱮ ᱢᱟ ᱨᱩᱴᱤ ᱡᱚᱢ ᱯᱟᱹᱴᱤ᱾ ᱛᱚ ᱮᱠ ᱵᱟᱨ ᱜᱮ ᱫᱤᱱ ᱵᱷᱳᱨ ᱮᱠ ᱵᱟᱨ ᱫᱟᱠᱟ ᱡᱚᱢ ᱦᱩᱭᱩᱜᱼᱟ᱾ ᱛᱚ ᱱᱤᱛᱚᱜ ᱱᱚᱣᱟ ᱠᱚ ᱫᱟᱜ, ᱟᱨ ᱱᱚᱜᱼᱚᱭ ᱱᱚᱣᱟ ᱱᱚᱰᱮ ᱫᱟᱜ ᱮᱢ ᱠᱟᱜ, ᱵᱩᱞᱩᱝ ᱮᱢ ᱠᱟᱜ, ᱫᱟᱹᱞ ᱥᱮ, ᱟᱨ ᱱᱚᱣᱟ ᱫᱟᱠᱟ ᱟᱨ ᱪᱮᱫ ᱞᱮᱠᱟ ᱫᱟᱹᱞ ᱢᱤᱫ ᱫᱷᱟᱣ ᱛᱮ ᱤᱥᱤᱱ᱾ ᱛᱚ ᱱᱚᱰᱮ ᱠᱷᱟᱸᱡᱚ ᱠᱟᱜ ᱢᱤᱫ ᱫᱷᱟᱣ ᱛᱮ ᱤᱥᱤᱱᱟ᱾ ᱟᱨ ᱱᱤᱛᱚᱜ ᱚᱱᱟ ᱥᱮᱬᱟ ᱰᱮᱠᱪᱤ ᱨᱮᱜᱮ ᱪᱚᱸᱫᱟᱭᱟᱹᱧ᱾ ᱠᱷᱟᱸᱡᱚ ᱞᱟᱜᱟᱜᱼᱟ, ᱢᱟᱱᱮ ᱠᱤ 1.5 ᱜᱷᱚᱱᱴᱟ ᱢᱟ ᱯᱟᱞᱮ ᱞᱟᱜᱟᱜ ᱜᱮᱭᱟ, ᱦᱮᱸ ᱥᱮ? ᱡᱚᱞᱫᱤ ᱵᱟᱝ ᱤᱥᱤᱱᱚᱜᱼᱟ, ᱰᱷᱟᱠᱟ ᱵᱟᱝ ᱰᱷᱟᱠᱟ᱾ ᱡᱚᱞᱫᱤ ᱵᱟᱝ ᱤᱥᱤᱱᱚᱜᱼᱟ᱾ ᱟᱨ ᱛᱚ ᱠᱟᱹᱢᱤ ᱪᱟᱞᱟᱜ ᱠᱷᱟᱡ ᱫᱚ ᱚᱱᱟ ᱞᱟᱹᱜᱤᱫ ᱫᱚ ᱥᱮᱬᱟ ᱰᱮᱠᱪᱤ ᱨᱮ, ᱟᱫᱚ ᱦᱚᱯᱚᱱ ᱰᱮᱠᱪᱤ ᱨᱮ ᱪᱚᱸᱫᱟ ᱦᱩᱭᱩᱜᱼᱟ ᱛᱟᱦᱮᱸ ᱥᱮ᱾ ᱟᱨᱟᱢ ᱛᱮ ᱚᱱᱟ ᱠᱚᱢ ᱥᱮ ᱠᱚᱢ 1 ᱠᱤᱞᱳ ᱫᱚ ᱟᱨᱟᱢ ᱛᱮ ᱤᱥᱤᱱᱚᱜᱼᱟ ᱛᱟᱦᱮᱸ᱾ 1 ᱠᱤᱞᱳ, 1 ᱯᱟ ᱤᱥᱤᱱᱚᱜᱼᱟ ᱟᱨᱟᱢ ᱛᱮ᱾ ᱴᱷᱤᱠ ᱜᱮᱭᱟ, ᱱᱚᱝᱠᱟ ᱠᱟᱛᱮ ᱠᱚ᱾ ᱟᱨ ᱱᱤᱛᱚᱜ ᱥᱮᱛᱟᱜ ᱠᱟᱹᱢᱤ ᱪᱟᱞᱟᱜ ᱠᱟᱱ ᱛᱮ ᱚᱱᱟ ᱥᱮᱬᱟ ᱰᱮᱠᱪᱤ ᱤᱥᱤᱱᱚᱜ ᱠᱟᱱᱟ, ᱵᱟᱠᱷᱟᱱ ᱫᱚ ᱦᱩᱰᱤᱧ᱾ ᱟᱫᱚ ᱱᱤᱛᱚᱜ ᱵᱮᱲᱟ ᱥᱤᱵᱤᱞ ᱫᱚᱢᱮ ᱥᱚᱛᱚ ᱜᱮᱭᱟ ᱠᱚ᱾ ᱟᱨ ᱴᱷᱤᱠ ᱜᱮᱭᱟ ᱛᱟᱠᱚ, ᱮᱱᱠᱷᱟᱱ ᱫᱚ ᱟᱭᱩᱵᱟᱜ ᱵᱷᱤᱰᱤᱭᱳ ᱫᱚ ᱱᱮᱜᱼᱮ ᱱᱤᱝᱠᱟᱹ ᱜᱮ ᱛᱟᱦᱮᱸ ᱠᱟᱱᱟ᱾ ᱟᱨ ᱱᱚᱝᱠᱟ ᱜᱮ ᱦᱚᱯᱚᱱ ᱦᱚᱯᱚᱱ, ᱠᱟᱹᱴᱤᱡ ᱠᱟᱹᱴᱤᱡ ᱵᱞᱚᱜ ᱠᱚᱨᱟᱣ ᱤᱧ ᱱᱤᱛᱚᱜ ᱦᱮᱸ ᱥᱮ, ᱚᱱᱟ ᱞᱟᱢᱵᱟ ᱪᱚᱣᱲᱟ ᱵᱞᱚᱜ ᱠᱚ ᱵᱟᱹᱧ ᱠᱚᱨᱟᱣᱟ᱾ ᱟᱨ ᱟᱨ ᱱᱚᱣᱟ ᱱᱤᱛᱚᱜ ᱠᱚᱢ ᱥᱮ ᱠᱚᱢ 1.5 ᱜᱷᱚᱱᱴᱟ ᱞᱟᱜᱟᱜ ᱠᱟᱱᱟ᱾ ᱚᱱᱟᱛᱮ ᱵᱟᱹᱴᱤ ᱠᱚ ᱱᱚᱣᱟ ᱠᱚ ᱜᱟᱥᱟᱣ ᱟᱹᱜᱩᱭᱟ ᱥᱮ, ᱟᱨ ᱫᱟᱜ ᱠᱚ ᱟᱹᱜᱩ ᱵᱟᱹᱠᱤ ᱢᱮᱱᱟᱜ ᱜᱮᱭᱟ᱾ ᱛᱚᱵᱮ ᱴᱷᱤᱠ ᱜᱮᱭᱟ, ᱡᱩᱫᱤ ᱠᱩᱥᱤᱭᱟᱜ ᱠᱷᱟᱱ ᱫᱚ ᱞᱟᱭᱤᱠ ᱯᱮ, ᱠᱚᱢᱮᱱᱴ ᱯᱮ, ᱟᱨ ᱡᱟᱦᱟᱸᱭ ᱠᱚ ᱪᱮᱱᱮᱞ ᱯᱮ ᱱᱟᱣᱟ ᱜᱮ ᱠᱷᱟᱱ ᱫᱚ ᱪᱮᱱᱮᱞ ᱛᱤᱧ ᱥᱟᱵᱥᱠᱨᱟᱭᱤᱵ ᱠᱟᱜ ᱯᱮ᱾ ᱮᱱᱠᱷᱟᱱ ᱡᱚᱦᱟᱨ ᱜᱮ᱾ ᱟᱨ ᱤᱧᱟᱹᱜ ᱪᱮᱱᱮᱞ ᱡᱟᱦᱟᱸᱭ ᱠᱚ ᱯᱮ ᱱᱟᱣᱟ ᱜᱮ ᱮᱱᱠᱷᱟᱱ ᱪᱮᱱᱮᱞ ᱛᱤᱧ ᱥᱟᱵᱥᱠᱨᱟᱭᱤᱵ ᱠᱟᱜ ᱯᱮ᱾ ᱟᱨ ᱥᱟᱶᱛᱮ ᱵᱮᱞ ᱟᱭᱠᱚᱱ ᱵᱚᱴᱚᱱ ᱦᱚᱸ ᱫᱟᱵᱟᱣ ᱛᱚᱨᱟ ᱠᱟᱜ᱾ ᱥᱟᱹᱜᱩᱱ ᱧᱤᱫᱟᱹ᱾